ᱠᱚ ᱤᱭᱟᱹᱜ ᱞᱟᱹᱜᱤᱫ ᱫᱚ ᱱᱟᱦᱟᱜ, ᱡᱤᱞ ᱡᱚᱢᱚᱜ ᱞᱟᱹᱜᱤᱫ ᱫᱚ᱾ ᱮᱱᱠᱷᱟᱱ ᱛᱟᱭᱚᱢ ᱫᱚ ᱤᱫᱤ ᱠᱟᱫ ᱠᱤᱱᱟᱭ ᱮᱴᱟᱜ ᱤᱭᱟᱹ ᱨᱟᱜᱷᱟ᱾ ᱛᱟᱭᱚᱢ ᱯᱮᱲᱟ ᱠᱚᱢᱟ ᱠᱚ ᱦᱮᱡ ᱡᱟᱣᱨᱟᱭᱮᱱᱟ ᱛᱟᱠᱚ, ᱛᱟᱹᱨᱩᱵ ᱯᱮᱲᱟ ᱱᱟᱦᱟᱜ᱾ ᱛᱟᱠᱚ ᱦᱮᱡ ᱡᱟᱣᱨᱟᱭᱮᱱ ᱠᱷᱟᱱ ᱛᱟᱭᱚᱢ ᱫᱚ ᱩᱱᱠᱩ ᱫᱚ ᱚᱠᱟ ᱞᱮᱠᱟ ᱛᱟᱭᱚᱢ ᱫᱚ ᱥᱚᱭᱮᱫ ᱠᱚᱣᱟ ᱢᱟᱹᱱᱢᱤ ᱢᱟ᱾ ᱢᱟᱹᱱᱢᱤ ᱢᱟᱹᱱᱢᱤ ᱥᱚᱭᱮᱫ ᱠᱚ ᱠᱷᱟᱱ ᱢᱮᱱᱮᱫᱼᱟ ᱠᱚ, "ᱚᱠᱟᱨᱮ ᱢᱟᱹᱱᱢᱤ ᱢᱮᱱᱟᱜ ᱠᱤᱱᱟ? ᱦᱳᱭ, ᱢᱟᱹᱱᱢᱤ ᱢᱮᱱᱟᱜ ᱠᱚᱣᱟ," ᱢᱮᱱᱮᱫᱼᱟ ᱠᱤᱱ᱾ ᱥᱚ ᱠᱟᱱᱟ ᱠᱚ ᱢᱮᱱᱮᱫᱼᱟ, ᱜᱚᱴᱟ ᱠᱚ ᱧᱮᱞ ᱵᱟᱲᱟᱭᱮᱫ ᱠᱤᱱᱟ᱾ ᱛᱟᱭᱚᱢ ᱫᱚ ᱤᱭᱟᱹ, ᱚᱱᱠᱟ ᱚᱱᱠᱟᱛᱮ ᱜᱚᱴᱟ ᱠᱚ ᱧᱮᱞ ᱵᱟᱲᱟᱭᱮᱫ ᱠᱤᱱᱟ, ᱜᱚᱴᱟ ᱠᱚ ᱧᱮᱞ ᱵᱟᱲᱟᱭᱮᱫ ᱠᱤᱱᱟ᱾ ᱢᱟ ᱛᱟᱭᱚᱢ ᱫᱚᱠᱚ ᱵᱟᱥ ᱧᱟᱢ ᱠᱮᱫ ᱠᱤᱱᱟ᱾ ᱛᱟᱭᱚᱢ ᱱᱚᱰᱮ ᱢᱮᱱᱟᱜ ᱠᱤᱱᱟ᱾ ᱮᱱᱠᱷᱟᱱ ᱤᱭᱟᱹ ᱦᱩᱭᱱᱟ, ᱠᱚᱲᱟ ᱢᱟᱭ ᱡᱟᱹᱯᱤᱫ ᱠᱮᱜᱼᱟ, ᱩᱱᱤ ᱢᱟ ᱯᱟᱹᱨᱠᱟᱹᱣ ᱟᱠᱟᱱ ᱫᱚ ᱱᱟᱦᱟᱜ ᱛᱟᱹᱨᱩᱵ ᱧᱮᱞᱛᱮ, ᱨᱟᱜᱟ ᱠᱚᱨᱮ ᱡᱟᱹᱯᱤᱫ, ᱮᱱᱠᱷᱟᱱ ᱢᱟᱭ ᱡᱟᱹᱯᱤᱫ ᱠᱮᱜᱼᱟ᱾ ᱟᱨ ᱤᱭᱟᱹ ᱠᱩᱲᱤ ᱢᱟ ᱵᱟᱭ ᱡᱟᱹᱯᱤᱫ ᱟᱠᱟᱫᱼᱟ᱾ ᱵᱟᱭ ᱡᱟᱹᱯᱤᱫ ᱟᱠᱟᱫ ᱠᱷᱟᱱᱮ, ᱛᱟᱭᱚᱢ ᱛᱟᱹᱨᱩᱵ ᱛᱟᱹᱨᱩᱵ ᱠᱚ ᱜᱟᱞᱢᱟᱨᱟᱜ ᱠᱟᱱ ᱠᱷᱟᱱ, ᱩᱱᱤ ᱮᱸᱜᱟ ᱛᱟᱹᱨᱩᱵ ᱦᱚᱸ ᱛᱚ ᱵᱟᱭ ᱢᱮᱱ ᱫᱟᱲᱮᱭᱟᱜ ᱠᱟᱱᱟ, "ᱵᱟᱵᱚ ᱡᱚᱢ ᱠᱤᱱᱟ" ᱢᱮᱱᱛᱮ ᱢᱟ᱾ ᱩᱭᱦᱟᱹᱨ ᱢᱟᱭ ᱩᱭᱦᱟᱹᱨᱮᱫ ᱠᱤᱱ ᱜᱮᱭᱟ᱾ ᱮᱱᱠᱷᱟᱱ ᱩᱱᱠᱩ ᱴᱷᱮᱱ ᱫᱚ ᱪᱮᱫ ᱮ ᱢᱮᱱᱟ? ᱵᱟᱭ ᱢᱮᱱ ᱫᱟᱲᱮᱭᱟᱜ ᱠᱟᱱᱟ ᱪᱮᱫ ᱦᱚᱸ᱾ ᱛᱟᱭᱚᱢ ᱫᱚᱠᱚ ᱢᱮᱱᱟ, "ᱡᱚᱢ ᱠᱤᱱᱟ ᱵᱚ", ᱟᱠᱚ ᱛᱟᱹᱨᱩᱵ ᱛᱟᱹᱨᱩᱵ ᱠᱚ ᱜᱟᱞᱢᱟᱨᱟᱜ ᱠᱟᱱᱟ᱾ ᱮᱱᱠᱷᱟᱱ ᱱᱩᱭ ᱤᱭᱟᱹ ᱫᱚ, ᱠᱩᱲᱤ ᱢᱟᱭ ᱟᱸᱡᱚᱢ ᱟᱠᱟᱫᱼᱟ᱾ ᱟᱸᱡᱚᱢ ᱟᱠᱟᱫ ᱠᱷᱟᱱ ᱛᱟᱭᱚᱢ ᱫᱚ ᱢᱮᱛᱟᱭ ᱠᱟᱱᱟᱭ, ᱤᱭᱟᱹ, "ᱮ ᱜᱚ, ᱢᱟ ᱵᱮᱨᱮᱫ ᱢᱮ," ᱢᱮᱛᱟᱭ ᱠᱟᱱᱟ, "ᱫᱮᱞᱟ ᱞᱟᱝ ᱧᱤᱨᱟ," ᱢᱮᱱᱮᱫᱼᱟ, "ᱟᱞᱟᱝ ᱫᱚ ᱦᱟᱸᱜ ᱠᱚ ᱡᱚᱢ ᱞᱟᱝᱟ," ᱢᱮᱱᱮᱫᱼᱟ, "ᱜᱟᱞᱢᱟᱨᱟᱣ ᱤᱧ ᱟᱸᱡᱚᱢᱮᱫ ᱠᱚᱣᱟ," ᱢᱮᱱᱮᱫᱼᱟ᱾ ᱮᱱᱠᱷᱟᱱ ᱛᱟᱭᱚᱢ ᱫᱚ ᱚᱱᱠᱟᱛᱮ ᱵᱮᱨᱮᱫ ᱮᱱᱟ, ᱧᱤᱨ ᱮᱱᱟ ᱠᱤᱱ, ᱧᱤᱨ ᱠᱤᱱ ᱧᱤᱨ ᱮᱱᱟ, ᱧᱤᱨ ᱠᱤᱱ ᱧᱤᱨ ᱮᱱᱟ, ᱟᱹᱰᱤ ᱡᱷᱟᱹᱞ ᱠᱤᱱ ᱪᱟᱞᱟᱣ ᱮᱱᱟ᱾ ᱛᱟᱭᱚᱢ ᱚᱱᱠᱟᱛᱮ ᱟᱹᱰᱤ ᱡᱷᱟᱹᱞ ᱠᱤᱱ ᱪᱟᱞᱟᱣᱮᱱ ᱠᱷᱟᱱ ᱢᱤᱫᱴᱟᱹᱜ ᱵᱟᱲᱮ ᱫᱟᱨᱮ ᱠᱤᱱ ᱧᱟᱢ ᱠᱮᱜᱼᱟ᱾ ᱵᱟᱲᱮ ᱫᱟᱨᱮ ᱠᱤᱱ ᱧᱟᱢ ᱠᱮᱫ ᱠᱷᱟᱱ ᱛᱟᱭᱚᱢ ᱫᱚᱠᱤᱱ ᱢᱮᱱᱮᱫᱼᱟ, "ᱱᱤᱛᱚᱜ ᱧᱤᱫᱟᱹ ᱫᱚ ᱚᱠᱟ ᱨᱮᱞᱟᱝ ᱛᱟᱦᱮᱱᱟ? ᱪᱚᱞᱚ ᱱᱚᱰᱮ ᱞᱟᱝ ᱜᱤᱛᱤᱡ ᱟᱸᱜᱟᱜᱼᱟ, ᱦᱮᱸ ᱪᱮ?" ᱛᱟᱭᱚᱢ ᱫᱚᱠᱤᱱ ᱤᱭᱟᱹᱭᱮᱱᱟ, ᱦᱳᱭ ᱱᱟᱦᱟᱜ ᱚᱸᱰᱮ ᱠᱤᱱ ᱛᱟᱦᱮᱸᱭᱮᱱᱟ᱾ ᱛᱟᱦᱮᱱ ᱠᱷᱟᱱ ᱵᱟᱲᱮ ᱫᱟᱨᱮ ᱨᱮᱠᱤᱱ ᱛᱟᱦᱮᱸᱭᱮᱱᱟ᱾ ᱛᱟᱭᱚᱢ ᱩᱱᱠᱩ ᱛᱟᱹᱨᱩᱵ ᱫᱚ ᱜᱚᱴᱟ ᱠᱚ ᱯᱟᱱᱛᱮ ᱵᱟᱲᱟᱭᱮᱫ ᱠᱤᱱᱟ᱾ ᱚᱸᱰᱮ ᱨᱟᱜᱟ ᱠᱷᱚᱱ ᱢᱟᱲᱟᱝ ᱠᱤᱱ ᱧᱤᱨ ᱮᱱᱟ᱾ ᱛᱟᱭᱚᱢ ᱜᱚᱴᱟ ᱠᱚ ᱯᱟᱱᱛᱮ ᱵᱟᱲᱟᱭᱮᱫ ᱠᱤᱱᱟ, ᱵᱟᱠᱚ ᱧᱟᱢᱮᱫ ᱠᱤᱱᱟ᱾ ᱠᱷᱟᱱ ᱜᱚᱴᱟ ᱠᱚ ᱯᱟᱱᱛᱮᱭᱮᱫ ᱠᱤᱱᱟ᱾ ᱛᱟᱭᱚᱢ ᱫᱚ ᱢᱤᱫᱴᱟᱹᱜ ᱞᱮᱰᱷᱟ ᱤᱭᱟᱹ ᱛᱟᱠᱚ, ᱛᱟᱹᱨᱩᱵ ᱛᱟᱠᱚ ᱢᱮᱱᱟᱜᱼᱟ, ᱩᱱᱤ ᱫᱚ ᱚᱡᱷᱟ ᱜᱮᱭᱟ ᱱᱟᱦᱟᱜ᱾ ᱚᱡᱷᱟ ᱠᱷᱟᱡ ᱩᱱᱤ ᱠᱚ ᱠᱷᱟᱹᱲᱤ ᱦᱚᱪᱚᱭᱮ ᱠᱟᱱᱟ, ᱢᱟᱥᱮ ᱠᱷᱟᱹᱲᱤ ᱢᱮ, ᱚᱠᱟ ᱥᱮᱫ ᱠᱤᱱ ᱪᱟᱞᱟᱣᱮᱱᱟ? ᱛᱟᱭᱚᱢ ᱫᱚ ᱠᱷᱟᱹᱲᱤ ᱠᱷᱟᱹᱲᱤ ᱛᱮᱠᱚ ᱪᱟᱞᱟᱣᱮᱱᱟ᱾ ᱛᱟᱭᱚᱢ ᱫᱚᱠᱚ ᱪᱟᱞᱟᱣᱮᱱᱟ ᱫᱚᱠᱚ, ᱢᱟ ᱠᱚ ᱧᱟᱢ ᱠᱮᱫ ᱠᱤᱱᱟ, ᱚᱱᱟ ᱤᱭᱟᱹ ᱨᱮᱠᱤᱱ ᱢᱮᱱᱟᱜ ᱠᱤᱱᱟ, ᱚᱱᱟ ᱵᱟᱲᱮ ᱫᱟᱨᱮ ᱨᱮᱠᱤᱱ ᱫᱮᱡ ᱟᱠᱟᱱᱟ᱾ ᱛᱟᱭᱚᱢ ᱛᱟᱹᱨᱩᱵ ᱢᱟ ᱫᱟᱨᱮ ᱢᱟ ᱵᱟᱠᱚ ᱫᱮᱡ ᱫᱟᱲᱮᱭᱟᱜᱼᱟ᱾ ᱛᱟᱭᱚᱢ ᱫᱚᱠᱤᱱ ᱢᱮᱱᱮᱫᱼᱟ ᱠᱚ, ᱪᱤᱠᱟ ᱵᱚ ᱥᱮᱴᱮᱨ ᱠᱤᱱᱟ ᱱᱩᱠᱤᱱ ᱫᱚ? ᱛᱟᱭᱚᱢ ᱫᱚ ᱚᱱᱠᱟᱛᱮ ᱤᱭᱟᱹ, ᱚᱠᱚᱭ ᱵᱚ ᱞᱟᱛᱟᱨᱚᱜᱼᱟ? ᱜᱷᱚᱲᱟ ᱱᱟᱦᱟᱜ᱾ ᱮᱱᱠᱷᱟᱱ ᱚᱠᱚᱭ ᱦᱚᱸ ᱵᱟᱠᱚ ᱤᱭᱟᱹᱜ ᱠᱟᱱᱟ, ᱞᱟᱛᱟᱨᱚᱜ ᱢᱟ ᱵᱟᱠᱚ ᱨᱮᱵᱮᱱ ᱠᱟᱱᱟ᱾ ᱮᱱᱠᱷᱟᱱ ᱩᱱᱤ ᱤᱭᱟᱹ ᱞᱮᱰᱦᱟ ᱛᱟᱹᱨᱩᱵ ᱜᱮ ᱢᱮᱱᱮᱫᱼᱟ, ᱢᱟ ᱛᱚᱵᱮ ᱤᱧ ᱜᱮ ᱞᱟᱛᱟᱨᱚᱜ ᱟᱹᱧ ᱟᱨ ᱚᱱᱠᱟ ᱜᱷᱚᱲᱟ ᱜᱷᱚᱲᱟ ᱛᱮ ᱤᱭᱟᱹ ᱥᱮᱴᱮᱨᱮᱯᱮ, ᱦᱮᱸ ᱪᱮ᱾ ᱩᱱᱤ ᱞᱮᱰᱦᱟ ᱛᱟᱹᱨᱩᱵ ᱢᱟᱭ ᱞᱟᱛᱟᱨ ᱟᱠᱟᱱᱟ᱾ ᱚᱱᱠᱟ ᱛᱮᱠᱚ ᱜᱷᱚᱲᱟᱭᱮᱱᱟ, ᱜᱷᱚᱲᱟᱭᱮᱱᱟ, ᱥᱮᱴᱮᱨ ᱦᱩᱭᱮᱫ ᱠᱤᱱᱟ ᱠᱚ ᱛᱟᱦᱮᱸᱫ, ᱦᱮᱸ ᱪᱮ᱾ ᱢᱤᱫᱴᱮᱡ ᱛᱟᱹᱨᱩᱵ ᱮ ᱥᱮᱴᱮᱨᱮᱫ ᱠᱟᱱ ᱛᱟᱦᱮᱸᱫ, ᱤᱱᱟᱹᱜ ᱛᱮᱜᱮ ᱩᱱᱤ ᱢᱟ ᱟᱜᱼᱥᱟᱨ ᱛᱟᱭ ᱢᱮᱱᱟᱜ ᱫᱚ, ᱵᱟᱪᱮ ᱪᱮᱫ ᱟᱜᱼᱥᱟᱨ ᱛᱮ ᱤᱭᱟᱹ ᱛᱩᱧ ᱜᱚᱫ ᱠᱟᱫ ᱫᱮᱭᱟ᱾ ᱛᱩᱧ ᱠᱮᱫᱮ ᱠᱷᱟᱱ ᱵᱟᱪᱮ ᱧᱩᱨ ᱮᱱᱟ ᱪᱮᱛᱟᱱ ᱫᱚ, ᱪᱮᱛᱟᱱᱮ ᱧᱩᱨ ᱠᱷᱟᱱ ᱡᱚᱛᱚ ᱞᱟᱫ ᱞᱩᱫ ᱵᱟᱠᱚ ᱧᱩᱨ ᱮᱱᱟ? ᱞᱟᱛᱟᱨ ᱨᱤᱱᱤᱡ ᱩᱱᱤ ᱞᱮᱰᱦᱟ ᱤᱭᱟᱹ ᱛᱟᱹᱨᱩᱵ ᱫᱚ ᱵᱟᱪᱮ ᱠᱚ ᱛᱮᱱ ᱠᱮᱫᱮᱭᱟ, ᱞᱟᱫ ᱞᱩᱫ ᱠᱚ ᱧᱩᱨ ᱮᱱᱟ᱾ ᱛᱮᱱ ᱠᱮᱫ ᱠᱷᱟᱱ ᱠᱚ, ᱛᱟᱭᱚᱢ ᱩᱱᱤ ᱫᱚ ᱜᱚᱡ ᱮᱱᱟ᱾ ᱜᱚᱡ ᱮᱱᱟ ᱛᱟᱠᱚ ᱟᱨᱮᱢ ᱧᱟᱢ ᱠᱚᱣᱟ ᱵᱚᱛᱚᱨ ᱛᱮ ᱩᱱᱠᱩ ᱦᱚᱸᱠᱚ ᱤᱭᱟᱹᱭᱮᱱᱟ, ᱧᱤᱨ ᱮᱱᱟ, ᱦᱮᱸ ᱪᱮ᱾ ᱛᱟᱭᱚᱢ ᱟᱹᱠᱤᱱ ᱦᱚᱸ ᱚᱸᱰᱮ ᱠᱷᱚᱱ ᱫᱚᱠᱤᱱ ᱟᱬᱜᱚᱭᱮᱱᱟ᱾ ᱛᱟᱭᱚᱢ ᱫᱚ ᱟᱨᱦᱚᱸ ᱠᱤᱱ ᱪᱟᱞᱟᱣᱮᱱᱟ᱾ ᱛᱟᱭᱚᱢ ᱫᱚ ᱮᱱᱛᱮ ᱥᱩᱨ ᱥᱮᱫ ᱟᱹᱛᱩ ᱚᱲᱟᱜ ᱠᱤᱱ ᱧᱟᱢ ᱠᱮᱜᱼᱟ᱾ ᱚᱱᱠᱟᱛᱮ ᱟᱹᱛᱩ ᱚᱲᱟᱜ ᱠᱤᱱ ᱧᱟᱢ ᱠᱮᱫ ᱛᱮ ᱛᱟᱭᱚᱢ ᱢᱟ ᱩᱱᱤ ᱨᱟᱡᱽ ᱦᱚᱯᱚᱱ ᱮᱨᱟ ᱢᱟ ᱟᱠᱚ ᱚᱲᱟᱜ ᱢᱟᱭ ᱴᱷᱤᱠᱟᱹ ᱤᱫᱤ ᱠᱮᱜᱼᱟ, ᱚᱱᱛᱮ ᱠᱤᱱ ᱪᱟᱞᱟᱣᱮᱱ ᱠᱷᱟᱱ ᱟᱹᱛᱩ ᱥᱮᱫ᱾ ᱴᱷᱤᱠᱟᱹ ᱤᱫᱤ ᱠᱮᱫ ᱠᱷᱟᱱ ᱛᱟᱭᱚᱢ ᱫᱚ ᱢᱮᱛᱟᱭ ᱠᱟᱱᱟ, "ᱫᱮᱞᱟ ᱛᱚᱵᱮ ᱟᱞᱮ ᱚᱲᱟᱜ ᱞᱟᱝ ᱪᱟᱞᱟᱜᱼᱟ᱾" ᱮᱱᱠᱷᱟᱱ ᱟᱞᱮ ᱚᱲᱟᱜ ᱞᱟᱝ ᱪᱟᱞᱟᱜᱼᱟ ᱢᱮᱱᱮᱫᱼᱟᱭ᱾ ᱮᱱᱠᱷᱟᱱ ᱟᱠᱚ ᱚᱲᱟᱜ ᱠᱤᱱ ᱪᱟᱞᱟᱣᱮᱱᱟ᱾ ᱠᱩᱲᱤ ᱜᱮ ᱢᱟᱲᱟᱝ ᱱᱟᱦᱟᱜ ᱮ ᱵᱚᱞᱚ ᱜᱚᱫ ᱮᱱᱟ ᱫᱩᱣᱟᱹᱨ ᱨᱮ᱾ ᱵᱚᱞᱚᱭᱮᱱ ᱠᱷᱟᱱ ᱟᱠᱚ ᱚᱲᱟᱜ ᱫᱚ ᱦᱚᱲ ᱫᱚᱠᱚ ᱧᱮᱞ ᱠᱮᱫᱮ ᱠᱷᱟᱱ ᱵᱟᱪᱮ ᱪᱮᱛᱟᱱ ᱫᱚᱠᱚ ᱤᱭᱟᱹ ᱦᱟᱹᱵᱩᱫ ᱵᱟᱲᱟᱭ ᱠᱟᱱᱟ᱾ ᱢᱮᱱᱟᱠᱚ, "ᱚᱠᱟᱨᱮ ᱩᱱᱟᱹᱜ ᱫᱤᱱᱮᱢ ᱛᱟᱦᱮᱸ ᱠᱟᱱᱟ? ᱪᱤᱞᱤ ᱟᱹᱛᱠᱤᱨ ᱞᱮᱫ ᱢᱮᱭᱟ ᱟᱢ ᱫᱚ?" ᱦᱳᱭ ᱱᱟᱦᱟᱜ, ᱛᱟᱹᱨᱩᱵ ᱟᱹᱛᱠᱤᱨ ᱞᱮᱫ, ᱟᱞᱮ ᱞᱮ ᱡᱚᱢ ᱠᱮᱫ ᱢᱮᱭᱟ ᱦᱟᱱᱛᱮ᱾ ᱮᱱᱠᱷᱟᱱ ᱟᱢ ᱫᱚᱢ ᱦᱮᱡ ᱨᱩᱣᱟᱹᱲᱮᱱᱟ᱾ ᱮᱱᱠᱷᱟᱱ ᱛᱟᱭᱚᱢ ᱫᱚ ᱩᱱᱤ ᱠᱚᱲᱟ ᱦᱚᱸᱠᱚ ᱧᱟᱢ ᱠᱮᱫᱮ ᱛᱟᱭᱚᱢ ᱢᱟ ᱩᱱᱤ ᱠᱚᱲᱟ ᱢᱟᱠᱚ ᱤᱭᱟᱹᱭ ᱠᱟᱱᱟ, ᱫᱷᱩᱨᱟᱹ ᱫᱷᱟᱠᱟᱭ ᱠᱟᱱᱟ ᱱᱟᱦᱟᱜ, ᱯᱩᱨᱟᱹ ᱠᱚ ᱮᱜᱮᱨᱮ ᱠᱟᱱᱟ ᱱᱟᱦᱟᱜ, ᱦᱮᱸ ᱪᱮ᱾ ᱤᱭᱟᱹ, ᱟᱢ ᱜᱮᱢ ᱤᱫᱤ ᱠᱮᱫ᱾ ᱮᱱᱠᱷᱟᱱ ᱩᱱᱤ ᱢᱮᱛᱟ ᱠᱚ ᱠᱟᱱᱟᱭ, "ᱵᱟᱝᱟ, ᱵᱟᱝᱟ, ᱵᱟᱝᱟ," ᱢᱮᱛᱟ ᱠᱚ ᱠᱟᱱᱟᱭ, "ᱩᱱᱤ ᱫᱚ ᱟᱞᱚᱯᱮ ᱮᱜᱮᱨᱮᱭᱟ, ᱩᱱᱤ ᱫᱚ ᱪᱮᱫ ᱦᱚᱸ ᱵᱟᱭ ᱜᱟᱹᱞᱛᱤ ᱠᱟᱜᱼᱟ," ᱢᱮᱱᱮᱫᱼᱟ᱾ ᱛᱟᱭᱚᱢ ᱫᱚ ᱡᱟᱦᱟᱸ ᱛᱤᱱᱟᱹᱜ ᱠᱟᱛᱷᱟ ᱠᱚ, ᱦᱳᱭ, ᱪᱮᱫ ᱞᱮᱠᱟ ᱠᱟᱛᱮ ᱠᱚ ᱤᱫᱤ ᱠᱮᱫᱮᱭᱟ, ᱪᱮᱫ ᱞᱮᱠᱟ ᱠᱟᱛᱮ ᱵᱟᱧᱪᱟᱣᱮᱱᱟ, ᱚᱱᱟ ᱠᱚ ᱛᱟᱭᱚᱢ ᱫᱚ ᱞᱟᱹᱭ ᱟᱠᱚ ᱠᱟᱱᱟ, ᱢᱮᱛᱟ ᱠᱚ ᱠᱟᱱᱟ, ᱱᱩᱭ ᱫᱚ ᱵᱮᱥ ᱦᱚᱲ ᱠᱟᱱ ᱜᱮᱭᱟᱭ, ᱱᱩᱭ ᱮ ᱵᱟᱧᱪᱟᱣ ᱟᱠᱟᱫᱤᱧᱟ, ᱟᱞᱚᱯᱮ ᱤᱭᱟᱹᱭᱮᱭᱟ, ᱮᱜᱮᱨᱮᱭᱟ, ᱚᱱᱠᱟ ᱱᱟᱦᱟᱜ᱾ ᱛᱟᱭᱚᱢ ᱟᱞᱚᱯᱮ ᱮᱜᱮᱨᱮᱭᱟ, ᱚᱱᱠᱟᱭ ᱢᱮᱱᱮᱫ ᱠᱷᱟᱱ, ᱛᱟᱭᱚᱢ ᱫᱚᱠᱚ ᱢᱮᱱᱮᱫᱼᱟ, ᱟᱪᱪᱷᱟ, ᱛᱚᱵᱮ ᱩᱱᱤ ᱠᱩᱲᱤ ᱢᱟᱠᱚ ᱤᱭᱟᱹ ᱟᱠᱟᱫᱮᱭᱟ, ᱵᱷᱟᱸᱰᱟᱱ ᱟᱠᱟᱫᱮᱭᱟ ᱠᱚ ᱢᱟᱲᱟᱝ ᱢᱟ ᱱᱟᱦᱟᱜ ᱜᱚᱡ ᱮᱱ ᱦᱤᱥᱟᱹᱵ ᱛᱮ᱾ ᱵᱷᱟᱸᱰᱟᱱ ᱟᱠᱟᱫᱮ ᱠᱷᱟᱱ ᱢᱟᱠᱚ, ᱛᱟᱭᱚᱢ ᱚᱲᱟᱜ ᱢᱟ ᱵᱚᱞᱚ ᱢᱟ ᱵᱟᱭ ᱜᱟᱱᱚᱜᱼᱟ᱾ ᱮᱱᱠᱷᱟᱱ ᱛᱟᱭᱚᱢ ᱫᱚᱠᱚ ᱪᱷᱟᱹᱴᱭᱟᱹᱨ ᱨᱩᱣᱟᱹᱲᱮᱭᱟ ᱱᱟᱦᱟᱜ᱾ ᱦᱳᱭ, ᱱᱟᱦᱟᱜ ᱛᱟᱭᱚᱢ ᱫᱚ ᱢᱮᱱᱮᱫ ᱟᱠᱚ, ᱵᱟᱯᱞᱟ ᱟᱠᱟᱱᱟ, ᱤᱧ ᱫᱚ ᱱᱩᱭ ᱥᱟᱞᱟᱜ ᱤᱧ ᱵᱟᱯᱞᱟ ᱟᱠᱟᱱᱟ ᱢᱮᱱ᱾ ᱵᱟᱯᱞᱟ ᱟᱠᱟᱱ ᱠᱷᱟᱱ ᱫᱮᱞᱟ ᱵᱟᱱᱟ ᱦᱚᱲ ᱵᱚ ᱪᱷᱟᱹᱴᱭᱟᱹᱨ ᱨᱩᱣᱟᱹᱲ ᱠᱤᱱᱟ ᱱᱩᱠᱤᱱ ᱫᱚ᱾ ᱚᱱᱠᱟ ᱱᱟᱦᱟᱜ᱾ ᱟᱨ ᱨᱟᱡᱟ ᱢᱟ ᱱᱟᱦᱟᱜ ᱵᱟᱭ ᱠᱩᱥᱤᱜ ᱠᱟᱱᱟ ᱩᱱᱤ ᱥᱟᱞᱟᱜ ᱵᱟᱯᱞᱟ ᱢᱟ ᱱᱟᱦᱟᱜ, ᱨᱟᱡᱟ ᱢᱟ ᱱᱟᱦᱟᱜ᱾ ᱮᱱᱠᱷᱟᱱ ᱛᱟᱭᱚᱢ ᱢᱟ ᱢᱮᱱᱮᱫᱼᱟᱭ, ᱦᱳᱭ, ᱠᱩᱲᱤᱭᱟᱜ ᱠᱟᱛᱷᱟ ᱛᱮᱜᱮ ᱱᱟᱦᱟᱜ ᱪᱟᱞᱟᱜ ᱠᱟᱱᱟ ᱨᱟᱡᱟ ᱦᱚᱸ᱾ ᱮᱱᱠᱷᱟᱱ ᱵᱟᱭ ᱪᱟᱞᱟᱣ ᱞᱮᱱᱠᱷᱟᱱ ᱢᱟ ᱱᱟᱦᱟᱜ ᱦᱚᱯᱚᱱ ᱮᱨᱟ ᱛᱟᱭ ᱪᱮᱫ ᱮ ᱪᱤᱠᱟᱹᱜᱼᱟ, ᱚᱱᱟ ᱩᱭᱦᱟᱹᱨ ᱵᱟᱲᱟᱭᱟ᱾ ᱮᱱᱠᱷᱟᱱ ᱛᱟᱭᱚᱢ ᱫᱚ ᱚᱱᱠᱟᱛᱮ ᱪᱷᱟᱹᱴᱭᱟᱹᱨ ᱨᱩᱣᱟᱹᱲ ᱠᱤᱱᱟ ᱱᱟᱦᱟᱜ ᱠᱚ᱾ ᱪᱷᱟᱹᱴᱭᱟᱹᱨ ᱨᱩᱣᱟᱹᱲ ᱠᱤᱱ ᱠᱷᱟᱱ ᱠᱚ ᱟᱦᱟᱨ ᱠᱚ ᱤᱫᱤ ᱠᱮᱫ ᱠᱤᱱᱟ ᱵᱟᱱᱟ ᱦᱚᱲ, ᱦᱮᱸ ᱪᱮ᱾ ᱚᱸᱰᱮ ᱤᱫᱤ ᱠᱟᱛᱮ ᱱᱟᱦᱟᱜ ᱠᱚ ᱩᱢ ᱯᱷᱩᱨᱪᱟᱹ ᱦᱚᱪᱚᱭᱮᱫ ᱠᱤᱱᱟ, ᱦᱮᱸ ᱪᱮ᱾ ᱟᱨ ᱠᱚᱲᱟᱣᱟᱜ ᱢᱟ ᱵᱩᱨᱩ ᱨᱮ ᱛᱟᱦᱮᱸ ᱛᱮ ᱯᱩᱨᱟᱹ ᱩᱵ ᱠᱚᱛᱟᱭ ᱡᱷᱟᱹᱞ ᱟᱠᱟᱱᱟ᱾ ᱯᱩᱨᱟᱹ ᱩᱵ ᱠᱚᱛᱟᱭ ᱡᱷᱟᱹᱞ ᱟᱠᱟᱱ, ᱱᱟᱹᱯᱤᱛ ᱢᱤᱫᱴᱮᱡ ᱠᱚ ᱟᱹᱜᱩ ᱟᱠᱟᱫᱮᱭᱟ᱾ ᱛᱟᱭᱚᱢ ᱫᱚ ᱦᱳᱭ ᱱᱟᱦᱟᱜ ᱠᱩᱲᱤ ᱠᱚᱠᱚ ᱩᱢ ᱵᱟᱲᱟ ᱦᱚᱪᱚ ᱠᱮᱫᱮᱭᱟ, ᱟᱨᱦᱚᱸ ᱠᱚᱲᱟ ᱫᱚ ᱛᱟᱭᱚᱢ ᱫᱚᱠᱚ ᱦᱚᱭᱚᱭ ᱠᱟᱱᱟ, ᱱᱟᱹᱯᱤᱛ ᱫᱚ ᱱᱟᱦᱟᱜ ᱠᱚ ᱟᱹᱜᱩ ᱟᱠᱟᱫᱮ᱾ ᱮᱱᱠᱷᱟᱱ ᱱᱟᱹᱯᱤᱛ ᱠᱚ ᱟᱹᱜᱩ ᱟᱠᱟᱫᱮ ᱠᱷᱟᱱ ᱩᱱᱟᱹᱜ ᱪᱮᱦᱨᱟ ᱜᱮᱫᱚ ᱱᱟ ᱨᱟᱡᱽ ᱦᱚᱯᱚᱱ ᱮᱨᱟ ᱫᱚ᱾ ᱮᱱᱠᱷᱟᱱ ᱱᱟᱹᱯᱤᱛ ᱢᱟ ᱧᱮᱞᱮ ᱠᱟᱱ ᱠᱷᱟᱱ ᱢᱟ ᱞᱚᱵᱽ ᱢᱟ ᱵᱟᱭ ᱥᱟᱢᱵᱲᱟᱣᱮᱫᱼᱟ᱾ ᱟᱹᱰᱤ ᱪᱮᱦᱨᱟᱭ ᱧᱮᱞᱚᱜ ᱠᱟᱱᱟ᱾ ᱛᱟᱭᱚᱢ ᱚᱱᱠᱟᱛᱮ ᱢᱮᱱᱮᱫᱼᱟᱭ, ᱱᱩᱭ ᱠᱚᱲᱟᱧ ᱦᱚᱭᱚᱭᱟ, ᱦᱚᱭᱚᱭᱟ, ᱜᱚᱡ ᱜᱤᱰᱤ ᱠᱟᱭᱟ, ᱮᱱᱠᱷᱟᱱ ᱤᱧᱤᱡ ᱜᱮ ᱦᱩᱭᱩᱜᱼᱟ᱾ ᱚᱱᱠᱟ ᱱᱟᱦᱟᱜ ᱟᱡᱟᱜ ᱢᱚᱱᱮᱨᱮ ᱩᱭᱦᱟᱹᱨ ᱠᱮᱜᱼᱟᱭ᱾ ᱛᱟᱭᱚᱢ ᱚᱱᱠᱟᱭ ᱩᱭᱦᱟᱹᱨ ᱠᱮᱫ ᱠᱷᱟᱱᱮ ᱦᱚᱭᱚᱭ ᱠᱟᱱᱟ, ᱦᱚᱭᱚᱭ ᱠᱟᱱᱟ, ᱦᱚᱭᱚᱭ ᱠᱟᱱᱟ, ᱦᱚᱭᱚᱭ ᱠᱟᱱᱟ ᱫᱚ ᱟᱡᱟᱜ ᱚᱱᱟ ᱛᱟᱭᱚᱢ ᱫᱚ ᱦᱚᱭᱚᱭ ᱠᱟᱱᱟ, ᱦᱚᱭᱚᱭ ᱠᱟᱱᱟ, ᱛᱟᱭᱚᱢ ᱫᱚ ᱟᱡᱟᱜ ᱚᱱᱟ ᱦᱚᱞᱟᱜ ᱛᱮᱜᱮ ᱦᱚᱴᱚᱜ ᱫᱚ ᱜᱮᱫ ᱜᱷᱟᱹᱰᱤᱡ ᱠᱟᱫ ᱫᱮᱭᱟ᱾ ᱜᱮᱫ ᱜᱷᱟᱹᱰᱤᱡ ᱠᱟᱫ ᱫᱮ ᱠᱷᱟᱱ ᱩᱱᱤ ᱢᱟᱭ ᱜᱚᱡ ᱮᱱᱟᱭ᱾ ᱮᱱᱠᱷᱟᱱ ᱫᱚ ᱚᱱᱟ ᱵᱚᱦᱚᱜ ᱛᱟᱭ ᱫᱚ ᱚᱱᱟ ᱫᱟᱜ ᱨᱮᱫᱚᱭ ᱠᱷᱟᱸᱡᱚ ᱠᱟᱫᱟᱭ᱾ ᱫᱟᱜ ᱨᱮ ᱠᱷᱟᱸᱡᱚ ᱠᱟᱜ ᱠᱷᱟᱱ ᱛᱟᱭᱚᱢ ᱚᱸᱰᱮ ᱫᱚ ᱩᱯᱟᱹᱞ ᱵᱟᱦᱟ ᱤᱭᱟᱹᱭᱮᱱᱟ, ᱪᱮᱫ ᱠᱚ ᱢᱮᱱᱟ, ᱨᱟᱠᱟᱵ ᱮᱱᱟ ᱵᱟᱦᱟ ᱱᱟᱦᱟᱜ, ᱯᱷᱩᱴᱟᱹᱣ ᱨᱟᱠᱟᱵ ᱮᱱᱟ ᱱᱟᱦᱟᱜ ᱩᱯᱟᱹᱞ ᱵᱟᱦᱟ ᱱᱟᱦᱟᱜ᱾ ᱮᱱᱠᱷᱟᱱ ᱛᱟᱭᱚᱢ ᱫᱚ ᱤᱭᱟᱹ, ᱮᱱᱠᱷᱟᱱ ᱩᱱᱤ ᱨᱟᱡᱟᱭ ᱢᱮᱱᱟ, "ᱢᱟ ᱱᱤᱛᱚᱜ ᱫᱚ ᱚᱠᱚᱭ ᱴᱷᱮᱱᱤᱧ ᱵᱟᱯᱞᱟᱭᱟ?" ᱢᱮᱱᱟ, "ᱪᱚᱞᱚ ᱛᱚᱵᱮ ᱡᱟᱦᱟᱸᱭ ᱜᱮ ᱤᱧᱤᱡ ᱦᱚᱯᱚᱱ ᱮᱨᱟᱭ ᱤᱫᱤᱭᱮᱭᱟᱭ, ᱩᱱᱤ ᱦᱚᱸ ᱱᱟᱦᱟᱜ ᱤᱫᱤᱭᱮ ᱯᱮ", ᱚᱱᱠᱟ ᱱᱟᱦᱟᱜ᱾ ᱮᱱᱠᱷᱟᱱ ᱩᱱᱤ ᱤᱭᱟᱹ ᱢᱟ, ᱱᱟᱹᱯᱤᱛ ᱢᱟ ᱟᱡ ᱜᱮ ᱠᱷᱟᱹᱞᱤ ᱦᱚᱨᱚᱵᱚᱨᱚᱜ ᱠᱟᱱᱟ᱾ ᱤᱭᱟᱹ ᱱᱟᱦᱟᱜ ᱩᱱᱟᱹᱜ ᱪᱮᱦᱨᱟᱭ ᱧᱮᱞᱮ ᱠᱟᱱ ᱫᱚ, ᱚᱱᱟ ᱠᱷᱟᱹᱛᱤᱨ ᱜᱮ ᱱᱟᱦᱟᱜ ᱦᱟᱹᱱᱤ ᱜᱚᱡ ᱟᱠᱟᱫᱮ ᱫᱚ᱾ ᱮᱱᱠᱷᱟᱱ ᱢᱮᱱᱮᱫᱼᱟᱭ, ᱤᱭᱟᱹ, "ᱤᱧ ᱤᱫᱤᱭᱮᱭᱟ᱾" ᱩᱱᱤ ᱠᱩᱲᱤ ᱢᱮᱱᱮᱫᱼᱟ, "ᱦᱚᱸ, ᱤᱫᱤ ᱫᱚ ᱤᱫᱤᱧ ᱯᱮ, ᱵᱟᱝ ᱠᱟᱛᱷᱟ ᱫᱚ ᱵᱟᱝ᱾ ᱤᱫᱤ ᱢᱟᱲᱟᱝ ᱨᱮ," ᱢᱮᱱᱮᱫᱼᱟᱭ, "ᱚᱱᱟ ᱩᱯᱟᱹᱞ ᱵᱟᱦᱟ ᱢᱟᱲᱟᱝ, ᱚᱱᱟ ᱫᱟᱜ ᱨᱮ ᱡᱟᱦᱟᱸ ᱢᱮᱱᱟᱜᱼᱟ, ᱚᱱᱟ ᱩᱯᱟᱹᱞ ᱵᱟᱦᱟ ᱢᱟᱲᱟᱝ ᱡᱟᱦᱟᱸᱭ ᱜᱚᱫ ᱠᱟᱛᱮᱫ ᱮ ᱟᱹᱜᱩᱣᱟᱹᱧᱟ, ᱮᱱᱠᱷᱟᱱ ᱫᱚ ᱩᱱᱤ ᱴᱷᱮᱱᱤᱧ ᱡᱟᱶᱟᱭᱚᱜᱼᱟ, ᱟᱨ ᱵᱟᱠᱷᱟᱱ ᱫᱚᱧ ᱵᱟᱝᱼᱟ", ᱚᱱᱠᱟᱭᱟ᱾ ᱮᱱᱠᱷᱟᱱ ᱤᱭᱟᱹ ᱫᱚ, ᱩᱱᱤ ᱱᱟᱹᱯᱤᱛ ᱫᱚ ᱟᱡ ᱜᱮ ᱦᱚᱨᱚᱵᱚᱨᱚ ᱛᱩᱫ ᱜᱚᱫ ᱠᱮᱜᱼᱟ ᱞᱩᱜᱽᱲᱤ ᱠᱚ, ᱤᱫᱤ ᱥᱟᱱᱟ ᱟᱠᱟᱫᱮ ᱫᱚ ᱱᱟᱦᱟᱜ, ᱦᱮᱸ ᱪᱮ᱾ ᱮᱱᱠᱷᱟᱱ ᱦᱚᱨᱚᱵᱚᱨᱚ ᱛᱩᱫ ᱜᱚᱫ ᱠᱮᱜᱼᱟᱭ, ᱟᱨᱮ ᱵᱚᱞᱚᱭᱮᱱᱟ ᱫᱟᱜ ᱱᱟᱦᱟᱜ, ᱦᱮᱸ᱾ ᱮᱱᱠᱷᱟᱱ ᱵᱚᱞᱚᱭᱮᱱᱟ, ᱵᱚᱞᱚᱭᱮᱱᱟ, ᱯᱟᱭᱨᱟᱭᱮᱱᱟ, ᱯᱟᱭᱨᱟ, ᱡᱟᱦᱟᱸ ᱞᱮᱠᱟ ᱱᱟᱦᱟᱜ ᱚᱱᱟ ᱩᱯᱟᱹᱞ ᱵᱟᱦᱟ ᱥᱩᱨ ᱨᱮ ᱤᱭᱟᱹᱭᱮᱱᱟᱭ, ᱚᱰᱚᱠ ᱮᱱᱟᱭ, ᱩᱱᱩᱢ ᱠᱟᱛᱮ ᱱᱟᱦᱟᱜ ᱮ ᱤᱭᱟᱹ ᱟᱠᱟᱱᱟ᱾ ᱛᱟᱨᱯᱚᱨᱮ ᱡᱟᱦᱟᱸ ᱞᱮᱠᱟ ᱚᱱᱟ ᱩᱯᱟᱹᱞ ᱵᱟᱦᱟ ᱥᱩᱨ ᱨᱮ ᱱᱟᱦᱟᱜ ᱮ ᱨᱟᱠᱟᱵ ᱮᱱᱟᱭ, ᱥᱟᱵᱮᱜᱼᱟᱭ ᱛᱟᱦᱮᱸᱫ, ᱚᱱᱟ ᱩᱯᱟᱹᱞ ᱵᱟᱦᱟ ᱫᱚ ᱥᱟᱦᱟ ᱤᱫᱤᱜ ᱠᱟᱱᱟ᱾ ᱥᱟᱦᱟ ᱤᱫᱤᱜ ᱠᱟᱱᱟ, ᱛᱟᱭᱚᱢ ᱜᱚᱴᱟᱭ ᱤᱭᱟᱹᱭᱮᱜᱼᱟ, ᱡᱟᱦᱟᱸ ᱥᱮᱫ ᱜᱮ ᱯᱟᱭᱨᱟ ᱥᱮᱱᱚᱜ ᱠᱟᱱᱟ, ᱚᱱᱟ ᱩᱯᱟᱹᱞ ᱵᱟᱦᱟ ᱫᱚ ᱛᱤᱱᱟᱹᱜ ᱥᱮᱴᱮᱨ ᱥᱮᱴᱮᱨ ᱥᱟᱱᱟᱭᱮ ᱠᱟᱱᱟ, ᱩᱱᱟᱹᱜ ᱥᱟᱦᱟ ᱤᱫᱤᱜ ᱠᱟᱱᱟ᱾ ᱜᱚᱴᱟᱭ ᱤᱭᱟᱹ ᱯᱟᱭᱨᱟᱭᱮᱱᱟ, ᱜᱚᱴᱟᱭ ᱯᱟᱭᱨᱟᱭᱮᱱᱟ, ᱯᱟᱭᱨᱟ ᱞᱟᱸᱜᱟᱭᱮᱱᱟ᱾ ᱩᱯᱟᱹᱞ ᱵᱟᱦᱟ ᱥᱟᱵ ᱜᱮ ᱵᱟᱭ ᱫᱟᱲᱮᱭᱟᱜ ᱫᱟ, ᱜᱚᱫ ᱟᱹᱜᱩ ᱜᱮ ᱵᱟᱭ ᱫᱟᱲᱮᱭᱟᱜ ᱫᱟ᱾ ᱛᱟᱭᱚᱢ ᱫᱚ ᱤᱭᱟᱹ ᱵᱟᱭ ᱫᱟᱲᱮᱭᱟᱜ ᱠᱷᱟᱱ, ᱛᱟᱭᱚᱢ ᱫᱚ ᱞᱟᱸᱜᱟ ᱪᱟᱵᱟᱭᱮᱱᱟ, ᱛᱟᱭᱚᱢ ᱫᱚ ᱚᱰᱚᱠ ᱨᱩᱣᱟᱹᱲᱟ᱾ ᱦᱟᱨ ᱢᱟᱱᱟᱣᱱᱟ, ᱤᱧ ᱫᱚ ᱵᱟᱝ ᱛᱤᱧᱟ ᱢᱮᱱᱮᱫᱼᱟ, ᱟᱫᱚ ᱵᱟᱹᱧ ᱥᱮᱴᱮᱨ ᱫᱟᱲᱮᱭᱟᱜᱼᱟ, ᱤᱧ ᱫᱚᱧ ᱵᱟᱝᱼᱟ᱾ ᱛᱟᱭᱚᱢ ᱫᱚ ᱟᱨᱦᱚᱸ ᱚᱱᱠᱟ ᱜᱮ ᱱᱟᱦᱟᱜ ᱠᱚᱲᱟ ᱠᱚ ᱟᱹᱰᱤ ᱜᱟᱱ ᱢᱮᱱᱟᱜ ᱠᱚᱣᱟ᱾ ᱛᱚ ᱩᱱᱠᱩ ᱡᱮᱛᱮ ᱜᱮ ᱚᱱᱠᱟ ᱜᱮ ᱱᱟᱦᱟᱜ, ᱡᱮᱛᱮ ᱜᱮ᱾ ᱛᱚ ᱚᱠᱚᱭ ᱦᱚᱸ ᱵᱟᱠᱚ ᱟᱹᱜᱩ ᱫᱟᱲᱮᱭᱟᱜ ᱫᱚ ᱚᱱᱟ ᱩᱯᱟᱹᱞ ᱵᱟᱦᱟ ᱢᱟ᱾ ᱮᱱᱠᱷᱟᱱ ᱛᱟᱭᱚᱢ ᱫᱚ ᱵᱟᱠᱚ ᱟᱹᱜᱩ ᱫᱟᱲᱮᱭᱟᱜ ᱠᱷᱟᱱ ᱢᱮᱱᱮᱫᱼᱟᱭ, "ᱴᱷᱤᱠ ᱜᱮᱭᱟ, ᱵᱟᱯᱮ ᱟᱹᱜᱩ ᱫᱟᱲᱮᱭᱟᱜ ᱫᱟ ᱚᱠᱚᱭ ᱦᱚᱸ", ᱚᱱᱠᱟᱭᱮᱫᱼᱟᱭ ᱦᱮᱸ ᱪᱮ᱾ ᱛᱚ ᱩᱱᱤ ᱠᱩᱲᱤ ᱫᱚ ᱛᱟᱭᱚᱢ ᱫᱚ ᱟᱡ ᱛᱮᱫ ᱛᱮᱜᱮ ᱚᱱᱟ ᱟᱦᱟᱨ ᱜᱷᱟᱴᱮ ᱟᱬᱜᱚᱭᱮᱱᱟ ᱟᱨ ᱫᱟᱜ ᱮ ᱡᱚᱴᱮᱫ ᱧᱚᱜ ᱠᱮᱜᱼᱟᱭ ᱟᱨ ᱪᱮᱫ ᱠᱚᱪᱚ ᱱᱟᱦᱟᱜ ᱯᱟᱞᱮ ᱵᱟᱠᱷᱮᱬ ᱧᱚᱜ ᱠᱮᱜᱼᱟᱭ᱾ ᱵᱟᱠᱷᱮᱬ ᱠᱮᱫ ᱜᱮᱭᱟᱭ ᱱᱟᱦᱟᱜ ᱯᱟᱞᱮ, ᱵᱟᱠᱷᱟᱡ ᱪᱤᱠᱟᱹ ᱱᱟᱦᱟᱜ ᱦᱮᱡ ᱮᱱᱟ᱾ ᱡᱟᱦᱟᱸ ᱞᱮᱠᱟ ᱱᱟᱦᱟᱜ ᱫᱟᱜ ᱮ ᱡᱚᱴᱮᱫ ᱠᱮᱜᱼᱟᱭ ᱟᱨ ᱮ ᱤᱭᱟᱹ ᱠᱮᱜᱼᱟᱭ, ᱪᱮᱫ ᱠᱚᱭ ᱨᱚᱲ ᱵᱟᱲᱟ ᱠᱮᱜᱼᱟᱭ, ᱛᱟᱭᱚᱢ ᱫᱚ ᱚᱱᱟ ᱩᱯᱟᱹᱞ ᱵᱟᱦᱟ ᱫᱚ ᱟᱡ ᱛᱮᱜᱮ ᱟᱡ ᱥᱩᱨ ᱦᱮᱡ ᱮᱱᱟ᱾ ᱟᱡ ᱥᱩᱨ ᱮ ᱦᱮᱡ ᱮᱱ ᱠᱷᱟᱱ ᱩᱱᱤ ᱫᱚ ᱩᱯᱟᱹᱞ ᱵᱟᱦᱟᱭ ᱤᱭᱟᱹ ᱠᱮᱜᱼᱟᱭ, ᱚᱱᱠᱟᱛᱮ ᱨᱟᱠᱟᱵ ᱠᱮᱜᱼᱟᱭ᱾ ᱨᱟᱠᱟᱵ ᱠᱟᱛᱮ ᱛᱟᱭᱚᱢ ᱫᱚ ᱟᱸᱡᱽᱞᱮ ᱟᱹᱜᱩ ᱠᱮᱜᱼᱟ᱾ ᱛᱟᱨᱯᱚᱨᱮ ᱚᱱᱟ ᱤᱭᱟᱹ ᱛᱟᱭ, ᱦᱚᱲᱢᱚ ᱛᱟᱭ ᱡᱟᱦᱟᱸ ᱨᱮᱠᱚ ᱜᱟᱹᱰᱤᱡ ᱟᱠᱟᱫᱼᱟ ᱱᱟᱦᱟᱜ, ᱚᱸᱰᱮ ᱚᱱᱟ ᱩᱯᱟᱹᱞ ᱵᱟᱦᱟ ᱫᱚᱭ ᱫᱚᱦᱚ ᱠᱮᱜᱼᱟᱭ᱾ ᱢᱟ ᱤᱱᱟᱹᱠᱷᱟᱱ ᱚᱸᱰᱮ ᱜᱮ ᱤᱭᱟᱹ ᱫᱚ ᱵᱮᱱᱟᱣᱮᱱᱟ, ᱵᱚᱦᱚᱜ ᱛᱟᱭ ᱤᱭᱟᱹᱭᱮᱱᱟ, ᱡᱚᱭᱮᱱᱴ ᱮᱱᱟ, ᱛᱟᱭᱚᱢ ᱦᱚᱲ ᱨᱩᱣᱟᱹᱲᱮᱱᱟᱭ᱾ ᱦᱚᱲ ᱨᱩᱣᱟᱹᱲ ᱮᱱ ᱠᱷᱟᱱᱮ ᱛᱟᱭᱚᱢ ᱫᱚ ᱪᱮᱫ ᱮᱢ ᱪᱤᱠᱟᱹᱭᱟ? ᱮᱱᱠᱷᱟᱱ ᱠᱚ ᱤᱭᱟᱹ ᱠᱮᱫ ᱠᱤᱱᱟ᱾ ᱦᱳᱭ ᱱᱟᱦᱟᱜ, ᱛᱟᱭᱚᱢ ᱫᱚ ᱟᱨᱚ ᱠᱚ ᱨᱟᱡᱟ ᱛᱟᱭᱚᱢ ᱫᱚ ᱟᱨᱦᱚᱸᱭ ᱵᱟᱯᱞᱟ ᱨᱩᱣᱟᱹᱲ ᱠᱟᱫ ᱠᱤᱱᱟ᱾ ᱵᱟᱯᱞᱟ ᱨᱩᱣᱟᱹᱲ ᱠᱟᱫ ᱠᱤᱱᱟ, ᱛᱟᱭᱚᱢ ᱫᱚ ᱦᱚᱲ ᱮᱱ ᱠᱷᱟᱱᱮ ᱚᱸᱰᱮ ᱜᱮ ᱠᱟᱹᱦᱱᱤ ᱫᱚ ᱢᱩᱪᱟᱹᱫ ᱮᱱᱟ᱾ ᱱᱚᱣᱟ ᱠᱟᱹᱦᱱᱤ ᱟᱸᱡᱚᱢ ᱠᱟᱛᱮ ᱪᱮᱫ ᱞᱮᱠᱟ ᱯᱮ ᱵᱩᱡᱷᱟᱹᱣ ᱠᱮᱜᱼᱟ? ᱱᱚᱣᱟ ᱫᱚ ᱠᱚᱢᱮᱱᱴ ᱠᱟᱛᱮ ᱵᱟᱰᱟᱭ ᱦᱚᱪᱚᱧ ᱯᱮ᱾ ᱡᱟᱦᱟᱸᱭ ᱠᱚᱜᱮ ᱱᱚᱣᱟ ᱪᱮᱱᱮᱞ ᱨᱮᱯᱮ ᱱᱟᱣᱟ ᱜᱮ ᱠᱷᱟᱱ, ᱪᱮᱱᱮᱞ ᱥᱟᱵᱥᱠᱨᱟᱭᱤᱵ ᱛᱚᱨᱟ ᱠᱟᱜ ᱯᱮ᱾ ᱥᱟᱱᱟᱢ ᱠᱚᱜᱮ ᱢᱩᱪᱟᱹᱫ ᱨᱮ ᱜᱚᱰ ᱡᱚᱦᱟᱨ᱾